ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱟᱹᱰᱤ ᱢᱟᱨᱟᱝ ᱞᱟᱹᱲᱦᱟᱹᱭ ᱮᱛᱚᱦᱚᱵ ᱟᱠᱟᱱᱟ ᱟᱞᱮ ᱴᱚᱞᱟ ᱨᱮ, ᱟᱞᱮ ᱚᱲᱟᱜ ᱦᱚᱲ ᱥᱟᱞᱟᱜ᱾ ᱟᱞᱮ ᱚᱲᱟᱜ ᱦᱚᱲ ᱥᱟᱞᱟᱜ ᱢᱮᱱᱫᱚ ᱟᱞᱮ ᱯᱷᱮᱢᱤᱞᱤ ᱥᱟᱞᱟᱜ, ᱢᱟᱱᱮ ᱪᱷᱟᱹᱛᱤᱠ ᱟᱨ ᱥᱟᱱᱛᱟᱲ ᱵᱷᱤᱛᱤᱨ ᱨᱮ ᱢᱤᱫᱴᱟᱝ ᱟᱹᱰᱤ ᱢᱟᱨᱟᱝ ᱞᱟᱹᱲᱦᱟᱹᱭ ᱦᱩᱭ ᱟᱠᱟᱱᱟ, ᱢᱟᱱᱮ ᱮᱛᱚᱦᱚᱵ ᱟᱠᱟᱱᱟ᱾ ᱱᱚᱣᱟ ᱫᱚ ᱥᱮᱫᱟᱭ ᱨᱮᱱᱟᱜ ᱞᱟᱹᱲᱦᱟᱹᱭ ᱠᱟᱱᱟ, ᱥᱮᱫᱟᱭ ᱨᱮᱦᱚᱸ ᱦᱩᱭ ᱞᱮᱱᱟ, ᱚᱱᱟ ᱫᱚ ᱠᱟᱹᱴᱤᱡ ᱱᱚᱨᱢᱟᱞ ᱧᱚᱜ ᱞᱮᱱᱟ᱾ ᱱᱤᱛᱚᱜ ᱫᱩᱥᱨᱟ ᱟᱞᱮ ᱠᱚ ᱥᱟᱞᱟᱜ ᱞᱟᱹᱲᱦᱟᱹᱭ ᱮᱛᱚᱦᱚᱵ ᱟᱠᱟᱱᱟ, ᱱᱤᱛᱚᱜ ᱟᱨᱦᱚᱸ ᱡᱳᱨᱫᱟᱨ ᱟᱠᱟᱱᱟ᱾ ᱩᱱ ᱡᱚᱠᱷᱟᱜ ᱫᱚ ᱪᱟᱞᱟᱠ ᱦᱚᱲ ᱟᱨ ᱵᱚᱠᱟ ᱦᱚᱲ, ᱢᱮᱱᱫᱚ ᱢᱩᱨᱩᱠᱷ ᱦᱚᱲ ᱟᱨ ᱮᱡᱩᱠᱮᱴᱮᱰ ᱦᱚᱲ ᱵᱷᱤᱛᱤᱨ ᱨᱮ ᱞᱟᱹᱲᱦᱟᱹᱭ ᱦᱩᱭ ᱞᱮᱱᱟ᱾ ᱩᱱ ᱡᱚᱠᱷᱟᱜ ᱫᱚ ᱦᱟᱸᱜ ᱮᱜᱮᱱᱥᱴ ᱯᱟᱨᱴᱤ ᱡᱟᱦᱟᱸᱭ ᱪᱷᱟᱹᱛᱤᱠ ᱦᱚᱲ, ᱩᱱᱠᱩ ᱫᱚ ᱮᱡᱩᱠᱮᱴᱮᱰ ᱠᱚ ᱛᱟᱦᱮᱸ ᱠᱟᱱᱟ, ᱟᱞᱮᱨᱮᱱ ᱜᱚᱲᱚᱢ ᱦᱟᱲᱟᱢ ᱛᱟᱠᱚ ᱫᱚ ᱢᱩᱨᱩᱠᱷ ᱠᱚ ᱛᱟᱦᱮᱸ ᱠᱟᱱᱟ, ᱚᱱᱟ ᱠᱷᱟᱹᱛᱤᱨ ᱵᱟᱠᱚ ᱫᱟᱲᱮ ᱞᱮᱱᱟ᱾ ᱱᱤᱛᱚᱜ ᱟᱞᱮ ᱦᱟᱸᱜ ᱞᱮ ᱮᱡᱩᱠᱮᱴᱮᱰ ᱟᱠᱟᱱᱟ, ᱟᱠᱚ ᱦᱚᱸ ᱮᱡᱩᱠᱮᱴᱮᱰ᱾ ᱱᱤᱛᱚᱜ ᱫᱚ ᱦᱟᱸᱜ ᱮᱡᱩᱠᱮᱴᱮᱰ ᱮᱡᱩᱠᱮᱴᱮᱰ ᱵᱷᱤᱛᱤᱨ ᱨᱮ ᱞᱟᱹᱲᱦᱟᱹᱭ ᱦᱩᱭᱩᱜ ᱠᱟᱱᱟ, ᱫᱟᱲᱮᱜ ᱟᱞᱮ ᱵᱟᱞᱮ ᱫᱟᱲᱮᱜᱼᱟ ᱚᱱᱟ ᱫᱚ ᱦᱟᱸᱜ ᱵᱟᱞᱮ ᱵᱟᱰᱟᱭᱟ, ᱚᱱᱟ ᱫᱚ ᱠᱳᱨᱴ ᱦᱟᱸᱜ ᱮ ᱯᱷᱟᱭᱥᱟᱞᱟᱭᱟ᱾ ᱠᱟᱛᱷᱟ ᱱᱚᱝᱠᱟ ᱟᱠᱟᱱᱟ, ᱥᱮᱫᱟᱭ ᱦᱟᱯᱲᱟᱢ ᱠᱚ ᱩᱱᱠᱩ ᱵᱟᱨᱭᱟ ᱯᱞᱚᱴ ᱠᱚ ᱟᱹᱠᱷᱨᱤᱧ ᱞᱮᱜᱼᱟ, ᱢᱟᱱᱮ ᱞᱩᱜᱽᱲᱤ ᱛᱮᱠᱚ ᱵᱚᱫᱚᱞ ᱞᱮᱜᱼᱟ᱾ ᱩᱱᱠᱩ ᱵᱟᱠᱚ ᱵᱟᱰᱟᱭᱟ, ᱢᱟᱱᱮ ᱦᱟᱸᱜ ᱩᱱᱠᱩ ᱯᱷᱚᱨᱡᱚᱨᱤ ᱨᱮᱠᱚ ᱥᱤᱠᱟᱨᱚᱜ ᱠᱟᱱᱟ ᱢᱮᱱᱛᱮ, ᱢᱟᱱᱮ ᱜᱮᱸᱰᱟᱣ ᱦᱚᱪᱚᱜ ᱠᱟᱱᱟ ᱠᱚ ᱢᱮᱱᱛᱮ ᱵᱟᱠᱚ ᱵᱟᱰᱟᱭ ᱛᱟᱦᱮᱸᱜᱼᱟ᱾ ᱩᱱᱠᱩᱣᱟᱜ ᱪᱮᱫ ᱠᱳᱨᱴ ᱯᱮᱯᱟᱨ ᱠᱚᱠᱚ ᱨᱮᱰᱤ ᱞᱮᱫ ᱛᱮ ᱱᱩᱠᱩᱣᱟᱜ ᱥᱟᱭᱤᱱ ᱠᱚ ᱦᱟᱛᱟᱣ ᱞᱮᱜᱼᱟ, ᱴᱤᱯᱚ ᱠᱚᱠᱚ ᱦᱟᱛᱟᱣ ᱞᱮᱜᱼᱟ᱾ ᱠᱟᱛᱷᱟ ᱫᱚ ᱦᱩᱭᱩᱜ ᱠᱟᱱᱟ, ᱢᱚᱭᱩᱨᱵᱷᱚᱸᱡᱽ ᱰᱤᱥᱴ, ᱨᱟᱥᱜᱳᱵᱤᱱᱫᱯᱩᱨ ᱵᱞᱚᱠ, ᱟᱨ RI ᱫᱚ ᱦᱩᱭᱩᱜ ᱠᱟᱱᱟ ᱱᱚᱲᱜᱚᱡᱟ, ᱢᱚᱣᱡᱟ ᱯᱚᱲᱟᱯᱚᱲᱟ᱾ ᱯᱚᱲᱟᱯᱚᱲᱟ ᱟᱞᱮ ᱢᱟ ᱦᱟᱸᱜ ᱞᱮ ᱚᱞᱚᱜᱼᱟ, ᱥᱟᱱᱛᱟᱲ ᱛᱮᱫᱚ ᱠᱚᱰᱟᱯᱟᱲᱟ, ᱠᱤᱱᱛᱩ ᱚᱞ ᱨᱮᱫᱚ ᱦᱟᱸᱜ ᱯᱚᱲᱟᱯᱚᱲᱟ᱾ ᱟᱨ ᱯᱞᱚᱴ ᱱᱚᱢᱵᱚᱨ ᱫᱚ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ 46 ᱱᱚᱢᱵᱚᱨ ᱯᱞᱚᱴ ᱟᱨ ᱢᱤᱫᱴᱟᱝ ᱦᱩᱭᱩᱜ ᱠᱟᱱᱟ 47 ᱱᱚᱢᱵᱚᱨ ᱯᱞᱚᱴ᱾ 46 ᱱᱚᱢᱵᱚᱨ ᱯᱞᱚᱴ ᱫᱚ ᱴᱳᱴᱟᱞ ᱛᱟᱦᱮᱸ ᱠᱟᱱᱟ 84 ᱰᱮᱥᱤᱢᱤᱞ᱾ 84 ᱰᱮᱥᱤᱢᱤᱞ ᱠᱷᱚᱡ ᱢᱟᱱᱮ 78 ᱰᱮᱥᱤᱢᱤᱞ ᱫᱚ ᱦᱟᱸᱜ ᱠᱚ ᱮᱲᱮ ᱦᱚᱪᱚ ᱟᱠᱟᱱᱟ ᱥᱮᱫᱟᱭ ᱨᱮᱜᱮ, 6 ᱰᱮᱥᱤᱢᱤᱞ ᱚᱸᱰᱮ ᱥᱟᱨᱮᱡ ᱞᱮᱱᱟ᱾ ᱟᱨ ᱢᱤᱫᱴᱟᱝ ᱯᱞᱚᱴ 47 ᱱᱚᱢᱵᱚᱨ ᱯᱞᱚᱴ, ᱚᱠᱟ 47 ᱯᱞᱚᱴ, ᱚᱱᱟ ᱯᱞᱚᱴ ᱨᱮᱫᱚ ᱦᱟᱸᱜ 17 ᱰᱮᱥᱤᱢᱤᱞ ᱛᱟᱦᱮᱸ ᱠᱟᱱᱟ, 17 ᱠᱷᱚᱡ ᱦᱟᱸᱜ 9 ᱰᱮᱥᱤᱢᱤᱞ ᱠᱚ ᱮᱲᱟᱣ ᱦᱚᱪᱚ ᱟᱠᱟᱱᱟ, 8 ᱰᱮᱥᱤᱢᱤᱞ ᱥᱟᱨᱮᱡ ᱞᱮᱱᱟ᱾ ᱢᱟᱱᱮ ᱱᱤᱛᱟᱜ ᱯᱟᱴᱟ ᱨᱮ, ᱦᱟᱞ ᱯᱟᱴᱟ ᱨᱮ 47 ᱱᱚᱢᱵᱚᱨ ᱯᱞᱚᱴ ᱨᱮ ᱟᱞᱮᱭᱟᱜ ᱱᱤᱛᱚᱜ ᱢᱮᱱᱟᱜᱼᱟ 8 ᱰᱮᱥᱤᱢᱤᱞ, 46 ᱱᱚᱢᱵᱚᱨ ᱯᱞᱚᱴ ᱨᱮ 6 ᱰᱮᱥᱤᱢᱤᱞ᱾ ᱚᱸᱰᱮ ᱫᱚ ᱦᱟᱸᱜ 78 ᱰᱮᱥᱤᱢᱤᱞ ᱠᱚ ᱮᱲᱟᱣ ᱦᱚᱪᱚ ᱟᱠᱟᱱᱟ᱾ ᱡᱩᱫᱤ ᱟᱠᱚ ᱠᱚ ᱯᱟᱴᱟ ᱠᱮᱜᱼᱟ, ᱩᱱᱠᱩ ᱪᱷᱟᱹᱛᱤᱠ ᱯᱟᱥᱴᱟ ᱨᱮᱱ ᱡᱩᱫᱤ ᱠᱚ ᱯᱟᱴᱟ ᱠᱟᱜᱼᱟ, ᱱᱤᱛᱚᱜ ᱡᱚᱠᱷᱚᱱ ᱚᱱᱞᱟᱭᱤᱱ ᱠᱚᱨᱮ ᱚᱱᱟ ᱰᱟᱴᱟ ᱞᱮ ᱯᱟᱱᱛᱮᱭᱮᱜᱼᱟ, ᱥᱚᱨᱪᱮᱜᱼᱟ ᱞᱮ ᱵᱷᱩ ᱱᱚᱠᱥᱟ ᱠᱚᱨᱮ, ᱚᱱᱟ ᱰᱟᱴᱟ ᱫᱚ ᱪᱮᱫ ᱦᱚᱸ ᱵᱟᱝ ᱩᱰᱩᱠᱚᱜ ᱠᱟᱱᱟ᱾ ᱚᱱᱮ ᱟᱠᱚ ᱡᱮᱠᱚ ᱯᱟᱴᱟ ᱠᱟᱜᱼᱟ, ᱚᱱᱟ ᱯᱟᱴᱟ ᱱᱚᱢᱵᱚᱨ ᱠᱚ, ᱟᱠᱚᱣᱟᱜ ᱯᱞᱚᱴ ᱱᱚᱢᱵᱚᱨ ᱠᱚᱞᱮ ᱢᱟᱨᱟᱭᱮᱜᱼᱟ, ᱪᱮᱫ ᱦᱚᱸ ᱰᱟᱴᱟ ᱵᱟᱝ ᱩᱰᱩᱠᱚᱜ ᱠᱟᱱᱟ᱾ ᱚᱱᱟ ᱠᱚᱫᱚ 47 ᱱᱚᱢᱵᱚᱨ ᱯᱞᱚᱴ ᱫᱚ ᱤᱧ ᱜᱚᱲᱚᱢ ᱦᱟᱲᱟᱢᱟᱜ ᱧᱩᱛᱩᱢ ᱜᱮ ᱩᱰᱩᱠᱚᱜ ᱠᱟᱱᱟ, ᱥᱤᱢᱟᱹᱞ ᱢᱟᱹᱡᱷᱤ, ᱟᱨ 46 ᱱᱚᱢᱵᱚᱨ ᱯᱞᱚᱴ ᱨᱮᱦᱚᱸ ᱤᱧ ᱜᱚᱲᱚᱢ ᱦᱟᱲᱟᱢᱟᱜ ᱧᱩᱛᱩᱢ ᱜᱮ ᱩᱰᱩᱠᱚᱜ ᱠᱟᱱᱟ, ᱥᱤᱢᱟᱹᱞ ᱢᱟᱹᱡᱷᱤ᱾ ᱟᱨ ᱰᱮᱥᱤᱢᱤᱞ ᱨᱮᱫᱚ ᱩᱰᱩᱠᱚᱜ ᱠᱟᱱᱟ 46 ᱫᱚ 6 ᱰᱮᱥᱤᱢᱤᱞ, 47 ᱫᱚ 8 ᱰᱮᱥᱤᱢᱤᱞ᱾ ᱚᱱᱮ ᱡᱮ ᱡᱟᱦᱟᱸ ᱠᱚ ᱢᱟᱭᱱᱟᱥ ᱠᱟᱜᱼᱟ, ᱚᱱᱟ ᱫᱚ ᱪᱤᱠᱟᱹ ᱛᱮᱠᱚ ᱢᱟᱭᱱᱟᱥ ᱠᱟᱜᱼᱟ ᱟᱠᱚ ᱠᱚ ᱵᱟᱲᱟᱭᱟ, ᱢᱮᱱᱠᱷᱟᱱ ᱯᱟᱴᱟ ᱫᱚ ᱵᱟᱠᱚ ᱯᱟᱴᱟ ᱫᱟᱲᱮ ᱠᱟᱣᱜᱼᱟ᱾ ᱟᱨ ᱴᱨᱮᱥ ᱢᱮᱯ ᱨᱮᱫᱚ ᱯᱩᱨᱟᱹ ᱢᱮᱯ ᱫᱚ ᱯᱷᱩᱞ ᱜᱮ ᱫᱮᱠᱷᱟᱭᱮᱜᱼᱟᱭ, ᱦᱟᱸᱰᱮᱱᱟᱜ ᱡᱟᱦᱟᱸ 46 ᱱᱚᱢᱵᱚᱨ ᱯᱞᱚᱴ ᱨᱮᱱᱟᱜ 84 ᱰᱮᱥᱤᱢᱤᱞ, ᱦᱟᱸᱰᱮ ᱡᱟᱦᱟᱸ 17 ᱰᱮᱥᱤᱢᱤᱞ ᱯᱷᱩᱞ ᱜᱮ ᱫᱮᱠᱷᱟᱭᱮᱫᱼᱟᱭ ᱴᱨᱮᱥ ᱢᱮᱯ ᱨᱮᱫᱚ, ᱴᱳᱴᱟᱞ ᱚᱱᱟ ᱵᱟᱨᱭᱟ ᱯᱞᱚᱴ ᱨᱮᱱᱟᱜ ᱢᱮᱥᱟ ᱞᱮᱠᱷᱟᱱ ᱫᱚ 101 ᱰᱮᱥᱤᱢᱤᱞ ᱦᱩᱭᱩᱜ ᱠᱟᱱᱟ, ᱢᱟᱱᱮ 1 ᱮᱠᱚᱨ 1 ᱰᱮᱥᱤᱢᱤᱞ᱾ ᱩᱱᱟᱹᱜ ᱰᱷᱮᱨ ᱡᱟᱭᱜᱟ ᱜᱮᱸᱰᱟᱣ ᱦᱚᱪᱚ ᱟᱠᱟᱱᱟ ᱠᱚ ᱞᱟᱹᱭ ᱜᱟᱱᱚᱜᱚᱜᱼᱟ᱾ ᱱᱤᱛᱚᱜ ᱡᱚᱠᱷᱚᱱ ᱟᱞᱮ ᱰᱤᱢᱟᱨᱜᱮᱥᱚᱱ ᱵᱟᱠᱷᱨᱟ ᱯᱨᱟᱭᱵᱷᱮᱴᱞᱤ ᱟᱞᱮ ᱦᱟᱸᱜ ᱩᱢᱤᱱ ᱠᱚᱞᱮ ᱦᱚᱦᱚᱣᱟᱫ ᱠᱚ ᱛᱟᱦᱮᱸᱜᱼᱟ, ᱯᱨᱟᱭᱵᱷᱮᱴᱞᱤ 30 ᱛᱟᱹᱨᱤᱠᱷ ᱦᱤᱞᱳᱜ ᱞᱮ ᱰᱤᱢᱟᱨᱜᱮᱥᱚᱱᱮᱫ ᱛᱟᱦᱮᱸᱜᱼᱟ, ᱱᱩᱠᱩ ᱠᱚ ᱜᱚᱱᱰᱚᱜᱳᱞ ᱠᱮᱜᱼᱟ, ᱪᱷᱟᱹᱛᱤᱠ ᱯᱟᱥᱴᱟ ᱨᱮᱱ ᱠᱚ ᱜᱚᱱᱰᱚᱜᱳᱞ ᱠᱮᱫ ᱛᱮᱠᱚ ᱚᱱᱟ ᱰᱤᱢᱟᱨᱜᱮᱥᱚᱱ ᱠᱚ ᱠᱮᱱᱥᱮᱞ ᱦᱚᱪᱚ ᱠᱮᱫ ᱞᱮᱭᱟ᱾ ᱢᱟᱱᱮ ᱚᱱᱟ 8 ᱰᱮᱥᱤᱢᱤᱞ ᱞᱮ ᱰᱤᱢᱟᱨᱜᱮᱥᱚᱱ ᱦᱚᱪᱚᱭᱮᱫ ᱛᱟᱦᱮᱸᱜᱼᱟ, ᱵᱟᱠᱚ ᱰᱤᱢᱟᱨᱜᱮᱥᱚᱱ ᱦᱚᱪᱚᱣᱟᱜ ᱞᱮᱭᱟ᱾ ᱩᱱᱠᱩ ᱪᱷᱟᱹᱛᱤᱠ ᱠᱚ ᱞᱟᱹᱭᱮᱜᱼᱟ, ᱱᱚᱣᱟ 8 ᱰᱮᱥᱤᱢᱤᱞ ᱫᱚ ᱟᱞᱮᱭᱟᱜ ᱠᱟᱱᱟ, ᱟᱯᱮᱭᱤᱡ ᱜᱚᱲᱚᱢ ᱦᱟᱲᱟᱢ ᱟᱞᱮ ᱟᱹᱠᱷᱨᱤᱧᱮᱫ ᱞᱮ ᱛᱟᱦᱮᱸᱜᱼᱟ᱾ ᱟᱪᱪᱷᱟ ᱴᱷᱤᱠ ᱜᱮᱭᱟ, ᱡᱩᱫᱤ ᱟᱹᱠᱷᱨᱤᱧᱟᱜ ᱯᱮ ᱛᱟᱦᱮᱸᱜᱼᱟᱭ ᱴᱷᱤᱠ ᱜᱮᱭᱟ, ᱩᱱᱟᱹᱜ ᱫᱤᱱ ᱫᱚ ᱚᱠᱟ ᱨᱮᱯᱮ ᱛᱟᱦᱮᱸ ᱠᱟᱱᱟ? ᱩᱱᱟᱹᱜ ᱫᱤᱱ ᱡᱚ ᱟᱹᱠᱷᱨᱤᱧᱟᱜ ᱯᱮ ᱛᱟᱦᱮᱸᱜᱼᱟ, ᱵᱟᱯᱮ ᱯᱟᱴᱟ ᱞᱮᱜᱼᱟ, ᱪᱮᱫᱟᱜ ᱵᱟᱯᱮ ᱯᱟᱴᱟ ᱞᱮᱜᱼᱟ? ᱟᱞᱮ ᱡᱚᱠᱷᱚᱱ ᱱᱤᱛᱚᱜ ᱦᱟᱸᱜ ᱦᱟᱞ ᱨᱮᱞᱮ ᱧᱮᱞᱮᱜᱼᱟ, ᱦᱟᱞ ᱨᱮᱞᱮ ᱧᱮᱞᱮᱜᱼᱟ ᱡᱮ ᱱᱚᱣᱟ 8 ᱰᱮᱥᱤᱢᱤᱞ ᱫᱚ ᱟᱞᱮᱭᱟᱜ ᱠᱟᱱᱟ, ᱚᱱᱟ ᱦᱚᱸ ᱟᱞᱮ ᱠᱚ ᱫᱷᱚᱢᱠᱟᱣᱮᱫ ᱞᱮᱭᱟ, ᱱᱚᱣᱟ ᱫᱚ ᱟᱞᱮᱭᱟᱜ ᱠᱟᱱᱟ᱾ ᱟᱠᱚ ᱠᱚ ᱞᱟᱹᱭᱮᱜᱼᱟ ᱟᱠᱚᱣᱟᱜ ᱠᱟᱱᱟ᱾ ᱚᱱᱟ 8 ᱰᱮᱥᱤᱢᱤᱞ ᱵᱟᱠᱷᱨᱟ ᱦᱟᱸᱜ ᱛᱟᱯᱟᱢ ᱫᱚ ᱮᱛᱚᱦᱚᱵ ᱟᱠᱟᱱᱟ᱾ ᱟᱞᱮᱭᱟᱜ ᱯᱟᱴᱟ ᱨᱮ 8 ᱰᱮᱥᱤᱢᱤᱞ ᱢᱮᱱᱟᱜᱼᱟ, ᱟᱠᱚ ᱠᱚ ᱞᱟᱹᱭᱮᱜᱼᱟ ᱟᱠᱚᱣᱟᱜ ᱠᱟᱱᱟ, ᱚᱱᱟ ᱠᱷᱟᱹᱛᱤᱨ ᱦᱟᱸᱜ ᱚᱸᱰᱮ ᱵᱟᱠᱚ ᱰᱤᱢᱟᱨᱜᱮᱥᱚᱱ ᱦᱚᱪᱚᱣᱟᱜ ᱞᱮᱭᱟ᱾ ᱛᱟᱨᱯᱚᱨᱮ ᱜᱚᱢᱮᱴ ᱞᱮ ᱮᱯᱞᱟᱭ ᱠᱮᱜᱼᱟ, ᱜᱚᱢᱮᱴ ᱰᱤᱢᱟᱨᱜᱮᱥᱚᱱ, ᱚᱱᱟ ᱦᱟᱸᱜ ᱰᱮᱴ ᱥᱮᱴᱮᱨ ᱦᱤᱡᱩᱜ ᱠᱟᱱᱟ, ᱥᱮᱴᱮᱨ ᱞᱮᱱ ᱜᱮ ᱦᱟᱸᱜ ᱰᱤᱢᱟᱨᱜᱮᱥᱚᱱ ᱦᱤᱞᱳᱜ ᱦᱟᱸᱜ ᱤᱧ ᱵᱟᱲᱟᱭ ᱦᱚᱪᱚ ᱯᱮ ᱛᱟᱵᱚᱱᱟ ᱛᱤᱥᱚᱜ ᱦᱟᱸᱜ ᱰᱤᱢᱟᱨᱜᱮᱥᱚᱱ ᱦᱩᱭᱩᱜᱼᱟ᱾ ᱟᱪᱪᱷᱟ, ᱜᱚᱢᱮᱴ ᱨᱮᱱ ᱩᱢᱤᱱ ᱠᱚᱠᱚ ᱦᱤᱡᱩᱜᱼᱟ, ᱤᱱ ᱦᱤᱞᱳᱜ ᱦᱟᱸᱜ ᱡᱩᱫᱤ ᱠᱚ ᱜᱚᱱᱰᱚᱜᱳᱲᱟ, ᱚᱱᱟ ᱢᱟ ᱦᱟᱸᱜ ᱟᱭᱤᱱ ᱤᱫᱤ ᱠᱟᱛᱮᱫ ᱦᱟᱸᱜ ᱱᱤᱦᱟᱹᱛᱤ ᱯᱟᱱᱤᱥᱢᱮᱱᱴ ᱠᱚ ᱧᱟᱢᱟ᱾ ᱛᱚ ᱩᱱ ᱡᱚᱠᱷᱟᱜ ᱪᱮᱫ ᱠᱚ ᱠᱨᱤᱭᱮᱴᱮᱜᱼᱟ ᱚᱱᱟ ᱵᱚᱱ ᱧᱮᱞᱟ᱾ ᱱᱚᱣᱟ ᱦᱩᱭᱩᱜ ᱠᱟᱱᱟ ᱟᱹᱰᱤ ᱢᱟᱨᱟᱝ ᱞᱟᱹᱲᱦᱟᱹᱭ᱾ ᱱᱤᱛᱚᱜ ᱱᱚᱝᱠᱟ ᱟᱠᱟᱱᱟ ᱠᱟᱛᱷᱟ, ᱩᱱᱠᱩ ᱡᱚᱠᱷᱚᱱ ᱟᱠᱚ ᱠᱚ ᱞᱟᱹᱭᱮᱜᱼᱟ, ᱟᱠᱚ ᱠᱚ ᱪᱮᱞᱮᱧᱡᱽ ᱠᱟᱜᱼᱟ, 10-12 ᱫᱤᱱ ᱵᱷᱤᱛᱤᱨ ᱨᱮ ᱱᱚᱣᱟ ᱟᱯᱮ ᱡᱟᱦᱟᱸ ᱟᱯᱮᱭᱟᱜ ᱧᱩᱛᱩᱢ ᱨᱮ ᱢᱮᱱᱟᱜ ᱠᱟᱜᱼᱟ ᱡᱟᱭᱜᱟ, ᱚᱱᱟ ᱟᱞᱮᱭᱟᱜ ᱧᱩᱛᱩᱢ ᱨᱮᱞᱮ ᱴᱨᱟᱱᱥᱯᱷᱟᱨᱟ 10-12 ᱫᱤᱱ ᱵᱷᱤᱛᱤᱨ ᱨᱮ᱾ ᱟᱨ ᱪᱮᱫᱟᱜ ᱱᱚᱝᱠᱟ ᱠᱚ, ᱢᱟᱱᱮ ᱠᱚ ᱪᱮᱞᱮᱧᱡᱽ ᱫᱟᱲᱮᱭᱟᱜ ᱠᱟᱱᱟ? ᱪᱮᱫᱟᱜ ᱥᱮ ᱩᱱᱠᱩ ᱫᱚ ᱩᱠᱤᱞ ᱠᱟᱱᱟ ᱠᱚ᱾ ᱢᱟᱱᱮ ᱡᱟᱦᱟᱸ ᱡᱮ ᱮᱜᱮᱱᱥᱴ ᱯᱟᱨᱴᱤ ᱟᱞᱮ ᱨᱮᱱ ᱩᱱᱠᱩ ᱪᱷᱟᱹᱛᱤᱠ, ᱩᱱᱠᱩ ᱫᱚ ᱩᱠᱤᱞ ᱠᱟᱱᱟ ᱠᱚ᱾ ᱩᱱᱠᱩ ᱩᱠᱤᱞ ᱚᱲᱟᱜ ᱨᱮᱱ ᱟᱠᱚᱭᱤᱡ ᱜᱚᱲᱚᱢ ᱦᱟᱲᱟᱢ ᱜᱮ ᱟᱞᱮᱭᱤᱡ ᱜᱚᱲᱚᱢ ᱦᱟᱲᱟᱢ ᱴᱷᱮᱡ ᱠᱷᱚᱡ ᱡᱟᱭᱜᱟ ᱫᱚᱭ ᱤᱫᱤ ᱞᱮᱜᱼᱟᱭ, ᱯᱷᱚᱨᱡᱚᱨᱤ ᱠᱟᱛᱮᱫ, ᱦᱟᱱᱛᱮ ᱱᱟᱛᱮ ᱪᱤᱠᱟᱹ ᱠᱟᱛᱮᱫ᱾ ᱜᱚᱲᱚᱢ ᱦᱟᱲᱟᱢ ᱛᱟᱠᱚ ᱢᱟ ᱵᱚᱠᱟ ᱠᱚ ᱛᱟᱦᱮᱸ ᱠᱟᱱᱟ᱾ ᱱᱤᱛᱚᱜ 101 ᱰᱮᱥᱤᱢᱤᱞ ᱵᱟᱠᱷᱨᱟ ᱦᱟᱸᱜ ᱛᱟᱯᱟᱢ ᱪᱟᱹᱞᱩ ᱟᱠᱟᱱᱟ᱾ 101 ᱰᱮᱥᱤᱢᱤᱞ ᱠᱷᱚᱡ ᱨᱮᱡ ᱦᱚᱪᱚ ᱟᱠᱟᱱᱟᱞᱮ, ᱢᱟᱱᱮ ᱜᱚᱲᱚᱢ ᱦᱟᱲᱟᱢ ᱵᱤᱫᱟᱹᱞ ᱨᱮ ᱛᱤᱱᱟᱹᱜ, 87 ᱰᱮᱥᱤᱢᱤᱞ ᱫᱚ ᱦᱟᱸᱜ ᱞᱮ ᱨᱮᱡ ᱦᱚᱪᱚ ᱟᱠᱟᱱᱟ, ᱯᱟᱠᱟᱯᱟᱠᱤ 90 ᱰᱮᱥᱤᱢᱤᱞ᱾ ᱟᱨ ᱢᱟᱛᱨᱚ 14 ᱰᱮᱥᱤᱢᱤᱞ ᱜᱟᱱ ᱦᱟᱸᱜ ᱢᱮᱱᱟᱜ ᱠᱟᱜᱼᱟ᱾ ᱚᱱᱟ ᱤᱫᱤ ᱠᱟᱛᱮᱫ ᱦᱟᱸᱜ ᱛᱟᱯᱟᱢ ᱪᱟᱹᱞᱩ ᱟᱠᱟᱱᱟ᱾ ᱟᱫᱚ ᱟᱠᱚ ᱠᱚ ᱞᱟᱹᱭᱮᱜᱼᱟ, ᱱᱤᱛᱚᱜ ᱪᱮᱞᱮᱧᱡᱽ ᱠᱟᱣᱟᱫ ᱞᱮᱭᱟ ᱠᱚ, ᱩᱱᱠᱩ ᱦᱟᱸᱜ 10-15 ᱫᱤᱱ ᱵᱷᱤᱛᱤᱨ ᱨᱮ ᱚᱱᱟ ᱠᱚ ᱤᱫᱤᱭᱟ, ᱟᱠᱚᱣᱟᱜ ᱠᱷᱟᱛᱟ ᱨᱮᱠᱚ ᱢᱟᱱᱮ ᱴᱨᱟᱱᱥᱯᱷᱟᱨ ᱜᱚᱫ ᱠᱟᱜᱼᱟ᱾ ᱡᱩᱫᱤ ᱟᱹᱫᱤᱵᱟᱹᱥᱤ ᱤᱫᱤ ᱠᱟᱛᱮᱫ ᱩᱱᱟᱹᱜ ᱟᱹᱭᱤᱱ ᱠᱟᱹᱱᱩᱱ ᱠᱚ ᱢᱮᱱᱟᱜ ᱠᱟᱜᱼᱟ, ᱩᱱ ᱢᱟᱨᱟᱝ ᱢᱟᱨᱟᱝ ᱟᱹᱭᱤᱱ ᱢᱮᱱᱟᱜ ᱠᱟᱜᱼᱟ, ᱚᱱᱟ ᱛᱟᱦᱮᱸ ᱛᱩᱞᱩᱡ ᱡᱩᱫᱤ ᱦᱟᱸᱜ ᱩᱱᱠᱩ ᱠᱚ ᱤᱫᱤᱭᱟ, ᱛᱚᱵᱮ ᱫᱚ ᱦᱟᱸᱜ ᱱᱚᱣᱟ ᱟᱹᱭᱤᱱ ᱪᱮᱛᱟᱱ ᱨᱮ ᱵᱷᱚᱨᱥᱟ ᱜᱮ ᱵᱟᱝ ᱛᱟᱦᱮᱱᱟ᱾ ᱪᱮᱫᱟᱜ ᱥᱮ ᱩᱱᱠᱩ ᱫᱚ ᱦᱟᱸᱜ ᱱᱤᱛ ᱠᱚ ᱪᱮᱥᱴᱟᱭᱟ ᱯᱷᱚᱨᱡᱚᱨᱤ ᱠᱟᱛᱮᱫ ᱠᱚ ᱤᱫᱤᱭᱟ, ᱯᱷᱚᱨᱡᱚᱨᱤ ᱠᱟᱛᱮᱫ ᱪᱤᱠᱟᱹᱛᱮ ᱦᱟᱱᱛᱮ ᱱᱟᱛᱮ ᱠᱟᱛᱮᱫ ᱚᱱᱟ ᱡᱟᱭᱜᱟ ᱟᱠᱚᱣᱟᱜ ᱧᱩᱛᱩᱢ ᱨᱮ ᱦᱟᱸᱜ ᱠᱚ ᱴᱨᱟᱱᱥᱯᱷᱟᱨᱟ᱾ ᱟᱫᱚ ᱚᱱᱟᱜᱮ, ᱟᱵᱚ ᱟᱹᱫᱤᱵᱟᱹᱥᱤ ᱦᱩᱭ ᱠᱟᱛᱮᱫ ᱡᱩᱫᱤ ᱟᱵᱚᱣᱟᱜ ᱟᱹᱭᱤᱱ ᱵᱟᱭ ᱠᱟᱹᱢᱤᱭᱟ, ᱱᱩᱠᱩ ᱩᱠᱤᱞ ᱠᱚ ᱡᱟᱦᱟᱱᱟᱜ ᱜᱮᱠᱚ ᱚᱞᱟ, ᱡᱩᱫᱤ ᱚᱱᱟᱜᱮ ᱥᱟᱹᱨᱤᱜᱼᱟ, ᱚᱱᱠᱟ ᱢᱟ ᱦᱟᱸᱜ ᱵᱟᱝ ᱜᱟᱱᱚᱜᱼᱟ᱾ ᱟᱫᱚ ᱟᱞᱮ ᱦᱚᱸ ᱟᱹᱭᱤᱱ ᱨᱮᱱᱟᱜ ᱟᱥᱨᱚᱭ ᱦᱟᱸᱜ ᱞᱮ ᱦᱟᱛᱟᱣᱮᱜᱼᱟ᱾ ᱚᱱᱟ ᱤᱫᱤ ᱠᱟᱛᱮᱫ ᱦᱟᱸᱜ ᱠᱮᱥ ᱠᱟᱥ ᱪᱟᱹᱞᱩᱜ ᱠᱟᱱᱟ ᱱᱤᱛᱚᱜ᱾ ᱛᱚ ᱱᱤᱛᱚᱜ ᱫᱚ ᱦᱟᱸᱜ ᱱᱚᱣᱟ ᱠᱚᱨᱮᱱᱟᱜ ᱡᱟᱡᱽᱢᱮᱱᱴ ᱫᱚ ᱦᱟᱸᱜ ᱟᱫᱚ ᱦᱟᱱᱟ ᱠᱳᱨᱴ ᱠᱚᱨᱮ ᱜᱮ ᱦᱟᱸᱜ ᱯᱷᱟᱭᱥᱟᱞᱟᱜᱼᱟ ᱪᱮᱫ ᱪᱤᱠᱟᱹᱜ ᱠᱟᱱᱟ᱾ ᱚᱱᱟ ᱥᱟᱹᱨᱤ ᱜᱮ ᱟᱞᱮᱨᱮᱱ ᱜᱚᱲᱚᱢ ᱦᱟᱲᱟᱢ ᱛᱟᱠᱚ ᱠᱚ ᱟᱹᱠᱷᱨᱤᱧᱟᱫ ᱠᱚ ᱛᱟᱦᱮᱸᱜᱼᱟ ᱥᱮ ᱵᱟᱠᱚ ᱟᱹᱠᱷᱨᱤᱧ ᱟᱠᱟᱫ ᱠᱚᱣᱟ, ᱩᱱᱠᱩ ᱟᱠᱚᱣᱟᱜ ᱯᱨᱩᱯᱷ ᱠᱚ ᱫᱮᱠᱷᱟᱣᱟ, ᱟᱞᱮ ᱦᱚᱸ ᱟᱞᱮᱭᱟᱜ ᱯᱨᱩᱯᱷ ᱞᱮ ᱫᱮᱠᱷᱟᱣᱟ ᱡᱮ ᱱᱤᱱᱟᱹᱜ ᱛᱟᱦᱮᱸ ᱠᱟᱱᱟ, ᱱᱤᱱᱟᱹᱜ ᱮᱱᱟ, ᱪᱤᱠᱟᱹᱛᱮ ᱱᱤᱱᱟᱹᱜ ᱮᱱᱟ, ᱪᱮᱫ ᱱᱚᱣᱟ ᱯᱟᱹᱪᱷᱞᱟᱹ ᱨᱮ ᱠᱟᱨᱚᱱ ᱢᱮᱱᱟᱜ ᱠᱟᱜᱼᱟ᱾ ᱩᱱᱠᱩ ᱪᱷᱟᱹᱛᱤᱠ ᱫᱚᱠᱚ ᱞᱟᱹᱭᱮᱜᱼᱟ 46 ᱱᱚᱢᱵᱚᱨ ᱯᱞᱚᱴ ᱟᱨ 47 ᱱᱚᱢᱵᱚᱨ ᱯᱞᱚᱴ ᱫᱚ ᱦᱟᱸᱜ ᱟᱞᱮᱨᱮᱱ ᱜᱚᱲᱚᱢ ᱦᱟᱲᱟᱢ, ᱟᱠᱚᱭᱤᱡ ᱜᱚᱲᱚᱢ ᱦᱟᱲᱟᱢ ᱡᱷᱚᱛᱚᱭ ᱮᱢᱟᱫᱮ ᱛᱟᱦᱮᱸᱜᱼᱟ, ᱡᱷᱚᱛᱚ᱾ ᱡᱩᱫᱤ ᱡᱷᱚᱛᱚᱭ ᱮᱢᱟᱫᱮ ᱛᱟᱦᱮᱸᱜ, ᱱᱤᱛᱚᱜ ᱫᱷᱟᱹᱵᱤᱡ ᱵᱟᱠᱚ ᱯᱟᱴᱟ ᱠᱟᱜᱼᱟ᱾ ᱪᱮᱫ ᱠᱷᱟᱹᱛᱤᱨ ᱵᱟᱠᱚ ᱯᱟᱴᱟ ᱞᱮᱜᱼᱟ, ᱪᱮᱫᱟᱜ ᱠᱚ ᱦᱤᱲᱤᱧ ᱞᱮᱜᱼᱟ, ᱱᱚᱣᱟ ᱠᱚ ᱟᱹᱰᱤ ᱢᱟᱨᱟᱝ ᱠᱚᱥᱪᱟᱱ ᱨᱟᱠᱟᱵ ᱠᱟᱱᱟ᱾ ᱛᱟᱯᱚᱨᱮ ᱟᱞᱮᱭᱤᱡ ᱜᱚᱲᱚᱢ ᱦᱟᱲᱟᱢ ᱦᱚᱸᱭ ᱜᱚᱡ ᱟᱠᱟᱱᱟᱭ, ᱟᱠᱚᱭᱤᱡ ᱜᱚᱲᱚᱢ ᱦᱟᱲᱟᱢ ᱦᱚᱸᱭ ᱜᱚᱡ ᱟᱠᱟᱱᱟᱭ᱾ ᱱᱤᱛ ᱫᱚ ᱦᱟᱸᱜ ᱟᱠᱚᱨᱮᱱ ᱦᱚᱯᱚᱱ ᱟᱨ ᱟᱞᱮ ᱜᱚᱲᱚᱢ ᱦᱟᱲᱟᱢ ᱨᱮᱱ ᱦᱚᱯᱚᱱ, ᱢᱟᱱᱮ ᱤᱧ ᱠᱟᱠᱟ ᱛᱟᱠᱚ, ᱤᱧ ᱵᱟᱵᱟ ᱛᱟᱠᱚ, ᱱᱩᱜᱼᱩ ᱱᱩᱠᱩ ᱵᱮᱪ, ᱱᱩᱠᱩ ᱤᱫᱤ ᱠᱟᱛᱮᱫ ᱦᱟᱸᱜ ᱛᱟᱯᱟᱢ, ᱟᱨ ᱟᱞᱮ ᱫᱚ ᱦᱟᱸᱜ ᱜᱚᱲᱚᱢ ᱜᱤᱫᱽᱨᱟᱹ ᱠᱟᱱᱟᱞᱮ᱾ ᱛᱚ ᱚᱱᱟ ᱤᱫᱤ ᱠᱟᱛᱮᱫ ᱜᱮ ᱦᱟᱸᱜ ᱛᱟᱯᱟᱢ ᱟᱹᱰᱤ ᱡᱳᱨᱥᱳᱨ ᱪᱟᱞᱟᱜ ᱠᱟᱱᱟ᱾ ᱚᱠᱚᱭ ᱠᱚ ᱫᱟᱲᱮᱜᱼᱟ, ᱚᱠᱚᱭ ᱠᱚ ᱦᱟᱨᱟᱜᱼᱟ, ᱚᱱᱟ ᱢᱟ ᱦᱟᱸᱜ ᱵᱟᱞᱮ ᱵᱟᱲᱟᱭᱟ᱾ ᱜᱚᱲᱚᱢ ᱦᱟᱲᱟᱢ ᱛᱟᱠᱚ ᱠᱚ ᱵᱷᱩᱞᱟᱱ ᱛᱟᱦᱮᱸᱜᱼᱟ, ᱩᱱᱠᱩ ᱦᱟᱸᱜ ᱡᱟᱭᱜᱟ ᱠᱚᱠᱚ ᱟᱹᱠᱷᱨᱤᱧ ᱞᱮᱜᱼᱟ᱾ ᱛᱤᱱᱟᱹᱜ ᱥᱟᱹᱨᱤ, ᱢᱟᱱᱮ ᱥᱟᱹᱨᱤ ᱜᱮ ᱡᱟᱭᱜᱟ ᱠᱚᱠᱚ ᱟᱹᱠᱷᱨᱤᱧ ᱞᱮᱜᱼᱟ ᱥᱮ ᱵᱟᱝᱟ, ᱚᱱᱟ ᱢᱟ ᱦᱟᱸᱜ ᱵᱟᱞᱮ ᱵᱟᱲᱟᱭᱟ᱾ ᱚᱱᱟ ᱵᱟᱲᱟᱭ ᱵᱟᱠᱷᱨᱟ ᱜᱮ ᱦᱟᱸᱜ ᱠᱳᱨᱴ ᱨᱮᱱᱟᱜ ᱟᱥᱨᱚᱭ ᱞᱮ ᱦᱟᱛᱟᱣᱮᱜᱼᱟ᱾ ᱱᱤᱛᱚᱜ ᱦᱟᱸᱜ ᱯᱷᱟᱭᱥᱞᱟᱜᱼᱟ ᱠᱳᱨᱴ ᱨᱮ᱾ ᱟᱨ ᱡᱩᱫᱤ ᱦᱟᱸᱜ ᱟᱠᱚᱣᱟᱜ ᱦᱩᱭᱩᱜᱼᱟ, ᱥᱟᱹᱨᱤ ᱜᱮ ᱡᱩᱫᱤ ᱜᱚᱲᱚᱢ ᱦᱟᱲᱟᱢ ᱛᱟᱠᱚ ᱠᱚ ᱟᱹᱠᱷᱨᱤᱧᱟᱜ ᱠᱚ ᱛᱟᱦᱮᱸᱜᱼᱟ ᱡᱟᱭᱜᱟ, ᱛᱚᱵᱮ ᱫᱚ ᱦᱟᱸᱜ ᱟᱠᱚᱣᱟᱜ ᱜᱮ ᱦᱩᱭᱩᱜᱼᱟ, ᱟᱞᱮ ᱦᱟᱸᱜ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾ ᱡᱩᱫᱤ ᱮᱵᱷᱤᱰᱮᱱᱥ ᱠᱚ ᱫᱮᱠᱷᱟᱣ ᱫᱟᱲᱮᱭᱟᱜᱼᱟ, ᱢᱟᱱᱮ ᱯᱩᱨᱟᱹ ᱥᱟᱹᱨᱤ ᱨᱤᱭᱮᱞ ᱯᱨᱩᱯᱷ ᱡᱩᱫᱤ ᱠᱚ ᱫᱮᱠᱷᱟᱣ ᱫᱟᱲᱮᱭᱟᱜᱼᱟ᱾ ᱟᱨ ᱡᱩᱫᱤ ᱯᱷᱚᱨᱡᱚᱨᱤ ᱠᱟᱛᱮᱫ ᱩᱱᱠᱩ ᱦᱟᱸᱜ ᱯᱨᱩᱯᱷ ᱫᱮᱠᱷᱟᱣ ᱥᱟᱱᱟ ᱠᱚᱣᱟ, ᱛᱚᱵᱮ ᱚᱱᱟ ᱨᱮ ᱦᱟᱸᱜ ᱫᱷᱚᱨᱟ ᱢᱟᱠᱚ ᱯᱟᱲᱟᱜ ᱜᱮᱭᱟ᱾ ᱡᱷᱚᱛᱚ ᱡᱟᱭᱜᱟ ᱨᱮᱫᱚ ᱯᱷᱚᱨᱡᱚᱨᱤ ᱫᱚ ᱦᱟᱸᱜ ᱵᱟᱭ ᱠᱟᱹᱢᱤᱭᱟ, ᱫᱷᱚᱨᱟ ᱫᱚᱠᱚ ᱯᱟᱲᱟᱜ ᱜᱮᱭᱟ ᱡᱟᱦᱟᱸ ᱞᱮᱠᱟ ᱨᱮᱜᱮ᱾ ᱥᱟᱹᱨᱤ ᱫᱚ ᱛᱤᱥ ᱨᱮᱦᱚᱸ ᱵᱟᱝ ᱩᱠᱩᱱᱟ᱾ ᱛᱚ ᱦᱩᱭ ᱫᱟᱲᱮᱭᱟᱜᱼᱟ ᱚᱱᱟ ᱯᱷᱚᱨᱡᱚᱨᱤ ᱠᱟᱛᱮᱫ ᱠᱚ ᱤᱫᱤ ᱞᱮᱫ ᱠᱷᱟᱹᱛᱤᱨ ᱯᱟᱞᱮ ᱱᱚᱣᱟ ᱤᱥᱩ ᱫᱩᱥᱨᱟᱹ ᱵᱮᱱᱟᱣᱮᱱᱟ ᱟᱹᱰᱤ ᱵᱚᱪᱷᱚᱨ ᱯᱚᱨᱮ᱾ ᱟᱠᱚᱣᱟᱜ ᱞᱟᱹᱭ ᱠᱟᱛᱷᱟ 80 ᱵᱚᱪᱷᱚᱨ ᱢᱟᱲᱟᱝ ᱨᱮ, 80 ᱵᱚᱪᱷᱚᱨ ᱢᱟᱲᱟᱝ ᱨᱮ ᱟᱞᱮᱭᱤᱡ ᱜᱚᱲᱚᱢ ᱦᱟᱲᱟᱢ ᱟᱠᱚᱭᱤᱡ ᱜᱚᱲᱚᱢ ᱦᱟᱲᱟᱢ ᱡᱟᱭᱜᱟᱭ ᱟᱹᱠᱷᱨᱤᱧᱟᱫᱮ ᱛᱟᱦᱮᱸᱫ᱾ 80 ᱵᱚᱪᱷᱚᱨ ᱦᱩᱭᱱᱟ, ᱪᱤᱠᱟᱹᱛᱮ ᱵᱟᱠᱚ ᱯᱟᱴᱟ ᱠᱟᱜᱼᱟ ᱛᱮᱦᱮᱧ ᱫᱷᱟᱹᱵᱤᱡ? ᱛᱮᱦᱮᱧ ᱫᱷᱟᱹᱵᱤᱡ ᱵᱟᱠᱚ ᱯᱟᱴᱟ ᱠᱟᱜᱼᱟ᱾ ᱢᱮᱱᱠᱷᱟᱱ ᱡᱟᱭᱜᱟ ᱫᱚᱠᱚ ᱢᱟᱭᱱᱟᱥ ᱠᱟᱜᱼᱟ, ᱢᱟᱱᱮ 101 ᱰᱮᱥᱤᱢᱤᱞ ᱠᱷᱚᱡ 87 ᱰᱮᱥᱤᱢᱤᱞ ᱠᱚ ᱢᱟᱭᱱᱟᱥ ᱠᱟᱜᱼᱟ, 14 ᱰᱮᱥᱤᱢᱤᱞ ᱥᱟᱨᱮᱡ ᱟᱠᱟᱱᱟ᱾ ᱡᱟᱭᱜᱟ ᱫᱚᱠᱚ ᱢᱟᱭᱱᱟᱥ ᱠᱟᱜᱼᱟ, ᱢᱮᱱᱠᱷᱟᱱ ᱯᱟᱴᱟ ᱫᱚ ᱵᱟᱠᱚ ᱯᱟᱴᱟ ᱠᱟᱜᱼᱟ ᱱᱤᱛᱚᱜ ᱫᱷᱟᱹᱵᱤᱡ᱾ ᱟᱫᱚ ᱚᱱᱟᱜᱮ ᱟᱹᱰᱤ ᱢᱟᱨᱟᱝ ᱞᱟᱹᱲᱦᱟᱹᱭ ᱠᱟᱱᱟ ᱱᱚᱣᱟ ᱫᱚ, ᱦᱩᱰᱤᱧ ᱦᱩᱰᱤᱧ ᱞᱟᱹᱲᱦᱟᱹᱭ ᱫᱚ ᱵᱟᱝᱟ᱾ ᱟᱨ ᱟᱞᱮ ᱫᱚ ᱦᱟᱸᱜ ᱯᱩᱨᱟᱹ ᱨᱮᱰᱤ ᱞᱮ, ᱢᱟᱱᱮ ᱯᱩᱨᱟᱹ ᱢᱮᱱᱟᱜ ᱠᱟᱜ ᱞᱮᱭᱟ᱾ ᱰᱤᱥᱴᱨᱤᱠ ᱠᱳᱨᱴ ᱞᱮ ᱪᱟᱞᱟᱜᱼᱟ, ᱚᱸᱰᱮ ᱞᱮ ᱫᱟᱲᱮᱜᱼᱟ ᱵᱟᱞᱮ ᱫᱟᱲᱮᱜᱼᱟ, ᱦᱟᱭ ᱠᱳᱨᱴ ᱞᱮ ᱪᱟᱞᱟᱜᱼᱟ, ᱚᱸᱰᱮ ᱞᱮ ᱫᱟᱲᱮᱜᱼᱟ ᱵᱟᱞᱮ ᱫᱟᱲᱮᱜᱼᱟ, ᱥᱩᱯᱨᱤᱢ ᱠᱳᱨᱴ ᱞᱮ ᱪᱟᱞᱟᱜᱼᱟ, ᱚᱸᱰᱮ ᱪᱮᱫ ᱠᱚ ᱡᱟᱡᱽᱢᱮᱱᱴ ᱦᱩᱭᱩᱜ ᱠᱟᱱᱟ᱾ ᱛᱚ ᱜᱚᱴᱟ ᱥᱮᱱᱚᱜ ᱵᱟᱠᱷᱨᱟ ᱜᱮ ᱟᱞᱮ ᱫᱚ ᱦᱟᱸᱜ ᱞᱮ ᱥᱟᱯᱲᱟᱣ ᱟᱠᱟᱱᱟ᱾ ᱜᱚᱴᱟ ᱞᱮᱵᱩᱞ ᱨᱮ ᱪᱟᱞᱟᱣ ᱠᱟᱛᱮ ᱞᱮ ᱞᱟᱹᱲᱦᱟᱹᱭᱚᱜᱼᱟ᱾ ᱞᱟᱹᱲᱦᱟᱹᱭ ᱛᱟᱭᱚᱢ ᱡᱩᱫᱤ ᱥᱟᱹᱨᱤᱜᱮ ᱥᱩᱯᱨᱤᱢ ᱠᱳᱨᱴ ᱠᱚ ᱟᱨ ᱵᱟᱝ ᱦᱟᱭ ᱠᱳᱨᱴ ᱠᱚ ᱡᱩᱫᱤ ᱡᱟᱡᱽᱢᱮᱱᱴ ᱠᱚ ᱮᱢᱟ, ᱩᱱᱠᱩ ᱠᱚ ᱞᱟᱹᱭᱟ ᱡᱮ ᱵᱟᱝᱟ, ᱱᱚᱣᱟ ᱫᱚ ᱱᱩᱠᱩᱣᱟᱜ ᱜᱮ, ᱥᱟᱹᱨᱤᱜᱮ ᱱᱩᱭᱮ ᱦᱟᱛᱟᱣ ᱞᱮᱫᱼᱟᱭ ᱟᱯᱮᱭᱤᱡ ᱜᱚᱲᱚᱢ ᱦᱟᱲᱟᱢ ᱴᱷᱮᱡ ᱠᱷᱚᱡ ᱟᱨ ᱞᱤᱜᱟᱞ ᱜᱮᱭᱟ, ᱚᱱᱟ ᱥᱟᱹᱨᱤ ᱨᱮᱜᱮ ᱦᱟᱛᱟᱣ ᱠᱟᱜᱼᱟᱭ, ᱛᱚᱵᱮ ᱫᱚ ᱡᱟᱭᱜᱟ ᱞᱮ ᱟᱲᱟᱜᱟ, ᱦᱳ ᱤᱫᱤᱭ ᱯᱮ, ᱟᱯᱮ ᱴᱷᱮᱡ ᱯᱨᱩᱯᱷ ᱢᱮᱱᱟᱜᱼᱟ, ᱟᱞᱮ ᱨᱮᱱ ᱜᱚᱲᱚᱢ ᱦᱟᱲᱟᱢ ᱠᱚ ᱵᱷᱩᱞ ᱞᱮᱜᱼᱟ, ᱚᱱᱟ ᱠᱷᱟᱹᱛᱤᱨ ᱛᱮᱦᱮᱧ ᱟᱯᱮ ᱚᱱᱟ ᱡᱟᱭᱜᱟ ᱯᱮ ᱧᱟᱢ ᱠᱮᱜᱼᱟ 101 ᱰᱮᱥᱤᱢᱤᱞ᱾ ᱟᱨ ᱡᱩᱫᱤ ᱚᱱᱟ ᱤᱞᱤᱜᱟᱞ ᱜᱮᱭᱟ ᱟᱨ ᱠᱟᱭᱫᱟ ᱠᱟᱛᱮ ᱡᱩᱫᱤ ᱯᱷᱚᱨᱡᱚᱨᱤ ᱠᱟᱛᱮ ᱩᱱᱠᱩ ᱠᱚ ᱤᱫᱤ ᱠᱟᱜᱼᱟ, ᱛᱚᱵᱮ ᱢᱟ ᱦᱟᱸᱜ ᱠᱮᱥ ᱯᱟᱞᱴᱤᱜᱼᱟ ᱟᱨ ᱵᱟᱝ ᱠᱷᱮᱞ ᱯᱩᱨᱟᱹ ᱩᱞᱴᱟᱹᱣ ᱩᱛᱟᱹᱨᱚᱜᱼᱟ᱾ 101 ᱰᱮᱥᱤᱢᱤᱞ ᱚᱠᱟ ᱟᱠᱚ ᱧᱟᱢ ᱠᱟᱛᱷᱟ, ᱟᱠᱚ ᱢᱟ ᱦᱟᱸᱜ ᱠᱚ ᱧᱟᱢ ᱦᱩᱭ ᱠᱟᱜᱼᱟ, ᱢᱟᱱᱮ 87 ᱰᱮᱥᱤᱢᱤᱞ ᱠᱚ ᱧᱟᱢ ᱦᱩᱭ ᱠᱟᱜᱼᱟ, ᱢᱟᱛᱨᱚ 14 ᱰᱮᱥᱤᱢᱤᱞ, ᱮᱱᱮ ᱤᱱᱟᱹᱜ ᱧᱟᱢ ᱵᱟᱠᱷᱨᱟ ᱟᱠᱚ ᱠᱚ ᱪᱷᱩᱴᱟᱹᱣ ᱟᱠᱟᱱᱟ᱾ ᱟᱨ ᱡᱩᱫᱤ ᱠᱟᱛᱷᱟ ᱩᱞᱴᱟᱹᱜᱼᱟ ᱟᱨ ᱵᱟᱝ ᱠᱮᱥ ᱡᱩᱫᱤ ᱩᱞᱴᱟᱹᱣ ᱟᱠᱟᱱᱟ, 101 ᱰᱮᱥᱤᱢᱤᱞ ᱡᱷᱚᱛᱚ ᱟᱞᱮᱭᱟᱜ ᱦᱩᱭᱩᱜᱼᱟ, ᱟᱠᱚᱣᱟᱜ ᱫᱚ ᱟᱫᱚ ᱪᱮᱫ ᱦᱚᱸ ᱵᱟᱝ ᱛᱟᱦᱮᱱᱟ᱾ ᱛᱚ ᱚᱱᱟ ᱠᱷᱟᱹᱛᱤᱨ ᱟᱹᱰᱤ ᱡᱳᱨᱥᱳᱨ ᱞᱟᱹᱲᱦᱟᱹᱭ ᱪᱟᱹᱞᱩ ᱟᱠᱟᱱᱟ᱾ ᱪᱮᱫ ᱪᱤᱠᱟᱹᱜ ᱠᱟᱱᱟ, ᱥᱟᱱᱟᱢ ᱞᱮᱠᱟᱱᱟᱜ ᱟᱯᱰᱮᱴ ᱤᱧ ᱵᱟᱰᱟᱭ ᱦᱚᱪᱚ ᱯᱮ ᱛᱟᱵᱚᱱᱟ᱾ ᱟᱨ ᱠᱚᱢᱮᱱᱴ ᱛᱟᱵᱚᱱ ᱯᱮ, ᱟᱯᱮ ᱠᱚᱣᱟᱜ ᱡᱩᱫᱤ ᱚᱱᱠᱟᱱᱟᱜ ᱤᱥᱩ ᱢᱮᱱᱟᱜ ᱠᱟᱜᱼᱟ, ᱚᱠᱚᱭ ᱠᱚ, ᱤᱧ ᱦᱚᱸ ᱵᱟᱰᱟᱭ ᱥᱟᱱᱟᱧ ᱠᱟᱱᱟ ᱚᱠᱟ ᱠᱚᱨᱮ ᱚᱱᱠᱟᱱᱟᱜ ᱤᱥᱩ ᱪᱟᱹᱞᱩ ᱟᱠᱟᱱᱟ᱾ ᱟᱨ ᱱᱚᱜᱼᱚᱭ ᱱᱚᱝᱠᱟ ᱥᱮᱫᱟᱭ ᱜᱚᱲᱚᱢ ᱦᱟᱲᱟᱢ ᱠᱚ ᱟᱹᱰᱤ ᱜᱟᱱ ᱠᱚ ᱵᱷᱩᱞ ᱞᱟᱱ ᱛᱟᱦᱮᱸᱜᱼᱟ᱾ ᱟᱫᱚ ᱵᱷᱩᱞ ᱨᱮᱱᱟᱜ ᱠᱟᱨᱚᱱ ᱫᱚ ᱦᱩᱭᱩᱜ ᱠᱟᱱᱟ ᱮᱡᱩᱠᱮᱥᱚᱱ, ᱱᱚᱜᱼᱚᱭ ᱱᱚᱣᱟ ᱵᱩᱫᱷᱤ᱾ ᱮᱡᱩᱠᱮᱥᱚᱱ ᱵᱟᱹᱱᱩᱜ ᱠᱷᱟᱹᱛᱤᱨ ᱪᱮᱫ ᱦᱚᱸ ᱵᱟᱠᱚ ᱵᱟᱲᱟᱭᱟ, ᱚᱠᱟᱨᱮ ᱴᱤᱯᱚ ᱠᱚ ᱢᱮᱛᱟᱜ ᱠᱚᱣᱟ ᱚᱸᱰᱮ ᱜᱮᱠᱚ ᱴᱤᱯᱚ ᱠᱮᱜᱼᱟ᱾ ᱱᱤᱛᱚᱜ ᱟᱵᱚ ᱮᱡᱩᱠᱮᱴᱮᱰ ᱠᱟᱛᱮᱫ ᱚᱱᱟ ᱠᱚᱵᱚᱱ ᱯᱟᱱᱛᱮᱭᱮᱜᱼᱟ, ᱡᱚᱠᱷᱚᱱ ᱛᱤᱱᱟᱹᱜ ᱟᱞᱮᱭᱟᱜ ᱡᱟᱭᱜᱟ ᱛᱤᱱᱟᱹᱜ ᱢᱮᱱᱟᱜᱼᱟ, ᱚᱠᱟ ᱠᱚᱨᱮ ᱛᱤᱱᱟᱹᱜ ᱢᱮᱱᱟᱜ ᱠᱟᱜᱼᱟ, ᱚᱠᱚᱭ ᱠᱚᱠᱚ ᱫᱚᱠᱷᱚᱞ ᱠᱟᱜᱼᱟ, ᱱᱤᱛᱚᱜ ᱵᱚᱱ ᱚᱰᱚᱠᱮᱜᱼᱟ, ᱱᱤᱛᱚᱜ ᱵᱚᱱ ᱚᱰᱚᱠᱮᱜᱼᱟ᱾ ᱟᱨ ᱚᱠᱚᱭ ᱠᱚ ᱚᱞᱨᱮᱰᱤ ᱠᱚ ᱫᱚᱠᱷᱚᱞ ᱦᱩᱭ ᱠᱟᱜᱼᱟ ᱡᱟᱭᱜᱟ, ᱟᱠᱚᱣᱟᱜ ᱧᱩᱛᱩᱢ ᱨᱮᱠᱚ ᱯᱟᱴᱟ ᱦᱩᱭ ᱠᱟᱜᱼᱟ, ᱚᱱᱟ ᱠᱚ ᱨᱩᱣᱟᱹᱲ ᱢᱟ ᱟᱹᱰᱤ ᱢᱩᱥᱠᱤᱞᱚᱜ ᱠᱟᱱᱟ᱾ ᱟᱨ ᱚᱠᱟ ᱠᱚ ᱵᱟᱠᱚ ᱯᱟᱴᱟ ᱠᱟᱜᱼᱟ, ᱚᱱᱮ ᱚᱱᱟ ᱠᱚᱫᱚ ᱟᱵᱚᱣᱟᱜ ᱜᱮ ᱦᱩᱭᱩᱜᱼᱟ᱾ ᱟᱨ ᱚᱱᱟ ᱡᱟᱦᱟᱸ ᱞᱮᱠᱟᱧ ᱞᱟᱹᱭ ᱠᱮᱜᱼᱟ, 46 ᱱᱚᱢᱵᱚᱨ ᱯᱞᱚᱴ ᱨᱮ ᱟᱨ 47 ᱱᱚᱢᱵᱚᱨ ᱯᱞᱚᱴ ᱨᱮ ᱴᱳᱴᱟᱞ 14 ᱰᱮᱥᱤᱢᱤᱞ ᱱᱤᱛᱚᱜ ᱦᱟᱸᱜ ᱟᱞᱮᱭᱟᱜ ᱢᱮᱱᱟᱜ ᱠᱟᱜᱼᱟ, ᱤᱧ ᱜᱚᱲᱚᱢ ᱦᱟᱲᱟᱢᱟᱜ ᱧᱩᱛᱩᱢ ᱚᱰᱚᱠᱚᱜ ᱠᱟᱱᱟ, ᱚᱱᱟ ᱦᱚᱸ ᱟᱠᱚ ᱤᱫᱤ ᱥᱟᱱᱟᱭᱮᱫ ᱠᱚᱣᱟ᱾ ᱛᱚ ᱚᱱᱟ ᱵᱟᱠᱷᱨᱟ ᱞᱟᱹᱲᱦᱟᱹᱭ ᱞᱟᱹᱲᱦᱟᱹᱭ ᱛᱮ ᱟᱞᱮ ᱦᱟᱱᱟ 87 ᱰᱮᱥᱤᱢᱤᱞ ᱚᱠᱟ ᱦᱟᱸᱜ ᱟᱠᱚ ᱠᱚ ᱤᱫᱤ ᱦᱩᱭ ᱠᱟᱜᱼᱟ, ᱚᱱᱟ ᱦᱚᱸ ᱨᱩᱣᱟᱹᱲ ᱥᱟᱱᱟᱭᱮᱫ ᱞᱮᱭᱟ᱾ ᱚᱱᱟ ᱜᱮ ᱦᱟᱸᱜ ᱧᱮᱞᱮᱫᱼᱟ ᱞᱮ ᱚᱠᱚᱭ ᱞᱮ ᱫᱟᱲᱮᱜ ᱠᱟᱱᱟ ᱥᱮ ᱵᱟᱝᱟ, ᱵᱟᱰᱟᱭᱚᱜᱼᱟ ᱛᱟᱭᱚᱢ ᱵᱤᱫᱟᱹᱞ᱾ ᱱᱚᱜᱼᱚ ᱱᱚᱝᱠᱟ ᱠᱟᱛᱷᱟ, ᱤᱧᱟᱹᱜ ᱯᱷᱤᱞᱤᱝᱥ ᱟᱨ ᱵᱟᱝ ᱟᱞᱮ ᱢᱟᱱᱮ ᱪᱷᱟᱹᱛᱤᱠ ᱥᱟᱞᱟᱜ ᱟᱞᱮ ᱯᱷᱮᱢᱤᱞᱤ ᱦᱚᱲ ᱚᱠᱟ ᱞᱮᱠᱟ ᱦᱟᱸᱜ ᱞᱟᱹᱲᱦᱟᱹᱭ ᱡᱳᱨᱥᱳᱨ ᱪᱟᱹᱞᱩ ᱟᱠᱟᱱᱟ, ᱚᱱᱟᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾